ᱛᱮᱦᱮᱧ ᱫᱚ ᱟᱞᱮ ᱵᱷᱩᱡᱽᱱᱤᱜ ᱠᱟᱱᱟᱞᱮ᱾ ᱱᱚᱣᱟ ᱫᱚ ᱵᱷᱩᱡᱽᱱᱤ ᱵᱟᱠᱷᱨᱟ᱾ ᱧᱩ ᱢᱤᱫ ᱧᱚᱜ ᱜᱮ ᱟᱞᱮ, ᱟᱫᱚ ᱵᱷᱩᱡᱽᱱᱤ ᱵᱩᱲᱦᱤ ᱟᱨ ᱢᱤᱫ ᱰᱚᱸᱰᱮᱠ ᱠᱷᱟᱱ ᱞᱮ ᱞᱟᱜᱟᱭ ᱞᱟᱹᱜᱤᱫ᱾ ᱪᱮᱫ ᱦᱟᱺᱰᱤ ᱯᱮ ᱧᱩᱭᱟ? ᱟᱞᱮ ᱯᱮ ᱞᱟᱹᱭ ᱜᱮ᱾ ᱵᱷᱩᱡᱽᱱᱤ ᱦᱟᱺᱰᱤ᱾ ᱵᱷᱩᱡᱽᱱᱤ ᱦᱟᱺᱰᱤ ᱞᱮ ᱧᱩᱭᱟ ᱛᱮᱦᱮᱧ᱾ ᱛᱮᱦᱮᱧ ᱫᱚ ᱪᱮᱫ ᱞᱮᱠᱟ ᱨᱮ ᱵᱟᱨᱦᱮ ᱫᱟᱠᱟ ᱯᱮ ᱡᱚᱢᱮᱜᱼᱟ? ᱪᱮᱫ ᱞᱟᱹᱜᱤᱫ ᱛᱮ ᱯᱮ ᱡᱚᱢᱮᱜᱼᱟ? ᱥᱟᱱᱟᱢ ᱠᱚᱜᱮ ᱡᱚᱦᱟᱨ᱾ ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱡᱟᱣ ᱥᱮᱨᱢᱟ ᱞᱮᱠᱟᱜᱮ ᱱᱮᱥ ᱦᱚᱸ ᱵᱷᱩᱡᱽᱱᱤ ᱟᱞᱮ ᱴᱚᱞᱟ ᱨᱮ ᱟᱹᱰᱤ ᱨᱟᱹᱥᱠᱟᱹ ᱛᱮᱜᱮ ᱞᱮ ᱢᱟᱱᱟᱣᱮᱫᱼᱟ᱾ ᱛᱚ ᱮᱱᱟᱝ ᱥᱮᱛᱟᱜ ᱨᱮᱱᱟᱜ ᱠᱟᱹᱢᱤ ᱠᱚᱫᱚ ᱪᱟᱵᱟ ᱟᱠᱟᱱᱟ᱾ ᱦᱟᱸᱰᱟᱨ ᱠᱚ ᱜᱚᱜ ᱜᱤᱰᱤ ᱟᱨ ᱚᱡᱷᱟ ᱵᱚᱸᱜᱟ ᱠᱚ ᱟᱨ ᱰᱩᱢᱵᱽᱨᱟᱹ ᱠᱚ ᱨᱟᱱ ᱠᱚ ᱛᱚᱞ ᱵᱟᱲᱟ, ᱚᱱᱟ ᱠᱚᱫᱚ ᱪᱷᱤᱸᱰᱟᱹᱣ ᱟᱠᱟᱱᱟ᱾ ᱱᱤᱛᱚᱝᱟᱜ ᱠᱟᱹᱢᱤ ᱦᱚᱨᱟ ᱫᱚ ᱱᱚᱜᱼᱚᱭ ᱪᱩᱞᱦᱟᱹ ᱠᱚᱠᱚ ᱞᱟ ᱵᱟᱲᱟᱭᱮᱫᱼᱟ᱾ ᱢᱤᱢᱤᱫᱴᱤᱡ ᱡᱟᱹᱛ ᱯᱟᱹᱨᱤᱥ ᱨᱮᱱ ᱵᱷᱮᱜᱟᱨ ᱵᱷᱮᱜᱟᱨ ᱨᱮ ᱪᱩᱞᱦᱟᱹ ᱠᱚ ᱞᱟᱭᱮᱜᱼᱟ᱾ ᱢᱩᱨᱢᱩ ᱠᱚ, ᱴᱩᱰᱩ ᱠᱚ ᱚᱱᱠᱟ ᱞᱮ ᱞᱟᱭᱮᱜᱼᱟ᱾ ᱩᱱᱠᱤᱱ ᱫᱚ ᱡᱚᱜᱚ ᱦᱟᱲᱟᱢ ᱡᱚᱜᱚ ᱵᱩᱰᱷᱤ ᱛᱟᱹᱠᱤᱱ ᱪᱩᱞᱦᱟᱹ ᱛᱟᱹᱠᱤᱱ ᱜᱟᱱᱚᱜ ᱠᱟᱱᱟ ᱪᱮ ᱵᱟᱝᱟ, ᱟᱨᱦᱚᱸ ᱵᱟᱭ ᱜᱟᱱ ᱞᱮᱱᱛᱮ ᱱᱤᱛᱚᱝ ᱠᱤᱱ ᱞᱟ ᱨᱩᱣᱟᱹᱲᱮᱜᱼᱟ᱾ ᱛᱚ ᱱᱚᱜᱼᱚᱭ ᱱᱤᱛᱚᱝ ᱡᱚᱛᱚ ᱦᱚᱲᱜᱮ ᱪᱩᱞᱦᱟᱹ ᱠᱚᱠᱚ ᱞᱟ ᱦᱩᱭ ᱵᱟᱲᱟ ᱤᱫᱤ ᱠᱮᱜᱼᱟ᱾ ᱱᱤᱛᱚᱝ ᱫᱚ ᱱᱟᱦᱟᱜ ᱪᱚᱸᱫᱟ ᱵᱟᱥᱟᱝ ᱨᱮᱱᱟᱜ ᱯᱟᱹᱲᱤ, ᱤᱱᱟᱹᱜ ᱛᱮᱜᱮ ᱪᱟᱸᱫᱚ ᱦᱚᱸᱭ ᱦᱟᱹᱥᱩᱨ ᱤᱫᱤ ᱜᱚᱫ ᱮᱱᱟ᱾ ᱫᱟᱜ ᱠᱚ ᱫᱩᱨ ᱫᱩᱨ ᱦᱚᱲ ᱠᱚ ᱞᱩ ᱟᱹᱜᱩᱭᱮᱜᱼᱟ ᱟᱨ ᱠᱚ ᱵᱟᱥᱟᱝ ᱞᱟᱹᱜᱤᱫ᱾ ᱥᱮᱛᱟ ᱦᱚᱸ ᱱᱚᱰᱮ ᱜᱮ ᱦᱚᱨᱦᱚ ᱟᱠᱟᱫ ᱠᱚᱣᱟᱭ᱾ ᱟᱨ ᱛᱤᱱᱨᱮ ᱪᱚᱸᱫᱟ ᱤᱥᱤᱱ ᱵᱟᱲᱟ ᱛᱮ ᱡᱚᱢ ᱦᱩᱭᱩᱜᱼᱟ, ᱱᱚᱜᱼᱚ ᱱᱚᱝᱠᱟ ᱵᱷᱚᱠᱚᱨ ᱵᱷᱚᱠᱚᱨ ᱴᱷᱚᱸᱜᱟ ᱠᱚᱛᱮ ᱠᱚ ᱚᱝ ᱵᱟᱲᱟᱭᱮᱫᱼᱟ, ᱥᱮᱸᱜᱮᱞ ᱦᱚᱸ ᱵᱟᱠᱚ ᱡᱩᱞ ᱫᱟᱲᱮᱭᱟᱜ ᱠᱟᱱ ᱛᱟᱦᱮᱸᱫ᱾ ᱡᱚᱛᱚ ᱦᱚᱲ ᱜᱮᱠᱚ ᱪᱚᱸᱫᱟ ᱵᱟᱲᱟ ᱦᱩᱭ ᱤᱫᱤ ᱠᱮᱜᱼᱟ᱾ ᱛᱟᱨᱟ ᱢᱟᱨᱟ ᱫᱚ ᱱᱟᱦᱟᱜ ᱟᱹᱣᱨᱤ ᱠᱚ ᱪᱚᱸᱫᱟᱭᱟ᱾ ᱛᱚ ᱵᱷᱤᱰᱤᱭᱳ ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ᱾ ᱵᱷᱤᱰᱤᱭᱳ ᱢᱩᱪᱟᱹᱫ ᱫᱷᱟᱹᱨᱤᱡ ᱵᱚᱱ ᱧᱮᱞᱟ ᱢᱮᱱᱛᱮᱧ ᱟᱥᱚᱜ ᱠᱟᱱᱟ᱾ ᱟᱨ ᱠᱚᱢᱮᱱᱴ ᱥᱮᱠᱥᱚᱱ ᱨᱮᱵᱚ ᱞᱟᱹᱭᱟ ᱪᱮᱫ ᱞᱮᱠᱟ ᱵᱚᱱ ᱵᱩᱡᱷᱟᱹᱣ ᱠᱮᱜᱼᱟ ᱢᱮᱱᱛᱮ ᱵᱷᱤᱰᱤᱭᱳ᱾ ᱟᱨ ᱵᱷᱤᱰᱤᱭᱳ ᱵᱚ ᱞᱟᱭᱤᱠᱟ, ᱥᱮᱭᱟᱨ ᱟᱵᱚ, ᱟᱨ ᱜᱮ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱮᱞ ᱠᱷᱟᱹᱛᱤᱨ ᱛᱮ ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱵᱚ ᱥᱟᱵᱥᱠᱨᱟᱭᱤᱵᱟ᱾ ᱢᱟ ᱛᱚᱵᱮ ᱥᱟᱱᱟᱢ ᱠᱚᱛᱮ ᱜᱮᱵᱚ ᱧᱮᱞ ᱥᱟᱸᱜᱮᱭᱟ᱾ ᱱᱩᱭ ᱛᱟᱨᱟ ᱱᱩᱭ ᱡᱷᱟᱹᱞᱠᱤ ᱦᱤᱡᱩᱜ ᱠᱟᱱᱟ᱾ ᱩᱱᱤ, ᱩᱱᱤ᱾ ᱛᱚ ᱤᱱᱠᱟᱹ ᱵᱟᱲᱟ ᱛᱮᱜᱮ ᱧᱩᱛ ᱦᱚᱸ ᱧᱩᱛ ᱤᱫᱤ ᱜᱚᱫ ᱮᱱᱟ, ᱟᱨ ᱛᱟᱨᱯᱚᱨᱮ ᱫᱟᱠᱟ ᱩᱛᱩ ᱠᱚᱦᱚᱸ ᱠᱚ ᱤᱥᱤᱱ ᱵᱟᱲᱟ ᱤᱫᱤ ᱜᱚᱫ ᱠᱮᱜᱼᱟ᱾ ᱡᱚᱛᱚ ᱦᱚᱲᱟᱜ ᱩᱛᱩ ᱠᱚ ᱪᱚᱸᱫᱟ ᱟᱠᱟᱱᱟ᱾ ᱛᱚ ᱱᱤᱛᱚᱝ ᱱᱩᱜᱼᱩ ᱱᱚᱰᱮ ᱯᱚᱸᱰᱟ ᱵᱟᱹᱵᱩ, ᱱᱩᱭ ᱪᱮᱫ ᱮ ᱢᱮᱱᱮᱜᱼᱟ, ᱟᱸᱡᱚᱢ ᱟᱵᱚᱱ᱾ ᱵᱷᱩᱡᱽᱱᱤ ᱵᱩᱰᱷᱤ ᱞᱮ ᱵᱚᱸᱜᱟ ᱟᱭᱟ᱾ ᱟᱨ ᱛᱩᱭᱩ ᱠᱚ ᱱᱟᱦᱟᱜ ᱯᱟᱞᱮᱱ ᱠᱚ ᱦᱤᱡᱩᱜᱼᱟ ᱱᱟᱦᱟᱜ, ᱟᱹᱞᱤᱧ ᱢᱟ ᱵᱟᱹᱞᱤᱧ ᱵᱟᱰᱟᱭᱟ ᱩᱱᱟᱹᱜ ᱢᱟ ᱵᱚᱭᱦᱟ᱾ ᱱᱚᱣᱟ ᱫᱚ ᱱᱟᱦᱟᱜ ᱟᱵᱚ ᱫᱚ ᱵᱚᱨᱥᱚ ᱨᱮᱢᱟ ᱦᱟᱸᱰᱚᱨ ᱜᱤᱰᱤ ᱠᱟᱜ ᱜᱮᱭᱟ ᱵᱚ, ᱤᱱᱟᱹ ᱢᱟ ᱟᱹᱰᱤ ᱛᱟᱭᱱᱚᱢ ᱨᱮᱞᱮ ᱛᱟᱦᱮᱸ ᱠᱟᱱ ᱛᱟᱦᱮᱱᱟ ᱮᱱᱟᱝ, ᱵᱟᱞᱮ ᱥᱮᱴᱮᱨ ᱫᱟᱲᱮᱭᱟᱜ ᱛᱟᱦᱮᱱᱟ, ᱱᱤᱛᱚᱜ ᱞᱮ ᱟᱨᱟᱢᱵᱚ ᱠᱮᱜᱼᱟ᱾ ᱫᱟᱠᱟ ᱠᱚ ᱫᱮᱠᱷᱟᱣᱟ᱾ ᱟᱫᱚ ᱨᱟᱥᱮ ᱫᱚ ᱯᱮ ᱟᱸᱡᱮᱫ ᱩᱛᱟᱹᱨ ᱠᱮᱜᱼᱟ? ᱦᱳᱭ, ᱚᱱᱟ ᱫᱚᱧ ᱟᱸᱡᱮᱫ ᱠᱮᱫ᱾ ᱡᱚᱛᱚ ᱢᱤᱫᱴᱷᱮᱱ ᱯᱮ᱾ ᱟᱨ ᱠᱚᱲᱟ ᱠᱚ ᱠᱩᱲᱤ ᱠᱚ ᱡᱚᱛᱚ ᱫᱩᱲᱩᱵ ᱯᱮ᱾ ᱢᱟᱥᱮ᱾ ᱦᱚᱸ, ᱚᱸᱰᱮ ᱫᱩᱞ ᱢᱮ᱾ ᱚᱱᱟ ᱫᱚ ᱛᱮᱦᱮᱧ ᱵᱷᱩᱡᱽᱱᱤ ᱵᱩᱰᱷᱤ ᱞᱮ ᱞᱟᱜᱟᱭ ᱠᱟᱱᱟ, ᱚᱱᱟ ᱧᱩ ᱢᱤᱫ ᱧᱚᱜ ᱜᱮ᱾ ᱧᱩ ᱢᱤᱫ ᱧᱚᱜ ᱜᱮ ᱟᱞᱮ, ᱟᱫᱚ ᱵᱷᱩᱡᱽᱱᱤ ᱵᱩᱰᱷᱤ ᱟᱨ ᱢᱤᱫ ᱰᱚᱸᱰᱮᱠ ᱠᱷᱟᱱ ᱱᱟᱜ ᱞᱮ ᱞᱟᱜᱟᱭ ᱞᱟᱹᱜᱤᱫ᱾ ᱟᱨ ᱢᱤᱫ ᱰᱚᱸᱰᱮᱠ ᱠᱷᱟᱱ ᱜᱮ ᱱᱟᱜ ᱞᱮ ᱞᱟᱜᱟᱭᱟ, ᱛᱩᱭᱩ ᱠᱚ ᱱᱟᱜ ᱠᱚ ᱨᱟᱜ ᱧᱚᱜᱟ᱾ ᱛᱩᱭᱩ ᱱᱤᱭᱟᱹ ᱛᱩᱭᱩ ᱠᱚ ᱥᱟᱹᱨᱫᱤ ᱫᱷᱟᱨᱟ ᱜᱮᱭᱟ᱾ ᱦᱳᱭ, ᱥᱟᱹᱨᱫᱤ ᱧᱚᱜ ᱟᱠᱟᱱᱟ ᱠᱚ ᱱᱤᱭᱟᱹ ᱵᱟᱨᱥᱤᱧ᱾ ᱟᱹᱰᱤ ᱜᱮ ᱛᱩᱭᱩ ᱠᱚ᱾ ᱟᱫᱚ ᱵᱚᱭᱦᱟ, ᱟᱹᱵᱤᱱᱟᱜ ᱯᱷᱩᱲᱩᱜ ᱨᱮᱢᱟ ᱦᱟᱺᱰᱤ ᱵᱟᱹᱱᱩᱜ᱾ ᱢᱮᱱᱟᱜᱼᱟ, ᱱᱚᱜᱼᱚᱭ ᱫᱚ᱾ ᱪᱮᱫ ᱤᱭᱟᱹ ᱦᱚᱲ ᱫᱚ ᱟᱞᱚᱢ ᱚᱸᱰᱮ ᱢᱤᱫᱴᱮᱱ ᱫᱚ ᱫᱩᱲᱩᱵ ᱠᱮᱭᱟ ᱦᱩᱱᱟᱹᱝ᱾ ᱪᱮᱫ ᱦᱟᱺᱰᱤ ᱯᱮ ᱧᱩᱭᱟ? ᱚᱱᱟ ᱯᱮ ᱞᱟᱹᱭ ᱜᱮ᱾ ᱪᱮᱫ ᱛᱟᱭ? ᱵᱷᱩᱡᱽᱱᱤ ᱦᱟᱺᱰᱤ᱾ ᱵᱷᱩᱡᱽᱱᱤ ᱦᱟᱺᱰᱤ ᱞᱮ ᱧᱩᱭᱟ ᱛᱮᱦᱮᱧ᱾ ᱦᱚᱯᱚᱱ ᱵᱟ, ᱛᱮᱦᱮᱧ ᱫᱚ ᱵᱷᱩᱡᱽᱱᱤ ᱦᱟᱺᱰᱤ᱾ ᱧᱩ ᱧᱚᱜᱟᱢ ᱟᱢ? ᱧᱩᱭ ᱠᱷᱟᱱ ᱵᱤᱱ ᱫᱩᱲᱩᱵ ᱵᱤᱱ᱾ ᱪᱮᱫ ᱞᱮᱠᱟ ᱯᱮ ᱮᱢᱟ ᱠᱚ ᱠᱟᱱᱟ ᱟᱫᱚ ᱵᱩᱡᱽᱱᱤ ᱠᱚᱫᱚ? ᱵᱟᱭ ᱫᱩᱲᱩᱡᱚᱜᱼᱟ᱾ ᱫᱩᱲᱩᱡᱚᱜ ᱠᱟᱱᱟ ᱥᱟᱵ ᱥᱟᱵ᱾ ᱦᱮᱸ, ᱦᱮᱸ, ᱮᱱᱠᱷᱟᱱ ᱥᱮ ᱫᱚ ᱱᱟᱜ ᱵᱩᱡᱽᱱᱤ ᱵᱚᱱ ᱞᱟᱜᱟᱭᱟ᱾ ᱦᱟᱯᱮ ᱟᱞᱚᱯᱮ ᱫᱷᱩᱱᱟᱹᱣᱤᱧᱟ, ᱱᱚᱣᱟ ᱫᱚ ᱵᱩᱰᱷᱤ ᱵᱟᱝ ᱧᱮᱞ ᱟᱠᱟᱱᱟ᱾ ᱱᱚᱜᱼᱚᱭ ᱞᱮ ᱮᱢᱟᱢ ᱠᱟᱱᱟ, ᱦᱟᱱᱛᱮ ᱜᱮ ᱨᱩᱣᱟᱹᱲ ᱡᱚᱝᱟᱜ ᱢᱮ᱾ ᱱᱚᱰᱮ ᱠᱷᱚᱱ ᱟᱞᱚᱢ ᱦᱤᱡᱩᱜᱼᱟ᱾ ᱦᱟᱯᱮ, ᱦᱟᱯᱮ, ᱟᱞᱚᱯᱮ ᱦᱤᱡᱩᱜᱼᱟ᱾ ᱫᱮ, ᱨᱩᱯᱤᱭᱟ ᱱᱟᱜ ᱠᱚ᱾ ᱚᱪᱚᱜ ᱢᱮ ᱢᱮᱱᱠᱟ᱾ ᱫᱮ, ᱨᱩᱯᱤᱭᱟ ᱱᱟᱜ ᱠᱚ ᱱᱩᱠᱩ ᱵᱩᱡᱽᱱᱤ᱾ ᱦᱚᱯᱚᱱ ᱵᱟᱹᱵᱩ, ᱦᱚᱯᱚᱱ ᱵᱟᱹᱵᱩ ᱫᱟᱬᱟᱜ ᱠᱟᱱᱟ᱾ ᱦᱚᱯᱚᱱ ᱵᱟᱹᱵᱩ᱾ ᱱᱚᱰᱮ ᱭᱟ, ᱱᱚᱰᱮ ᱫᱩᱲᱩᱵ ᱢᱮ᱾ ᱥᱟᱜᱚᱨ, ᱱᱩᱭᱟ, ᱱᱩᱭᱟ, ᱱᱚᱰᱮ᱾ ᱱᱚᱰᱮ ᱫᱩᱲᱩᱵ ᱢᱮ, ᱱᱚᱰᱮ ᱫᱩᱲᱩᱵ ᱢᱮ᱾ ᱟᱨᱦᱚᱸ ᱦᱮᱱᱟᱜ ᱠᱚ᱾ ᱦᱟᱸᱰᱮ ᱱᱟᱰᱮ ᱡᱚᱢ ᱯᱮ᱾ ᱮ, ᱦᱟᱱᱛᱮᱱᱟᱜ ᱦᱚᱸ ᱡᱚᱢ ᱢᱮ᱾ ᱚᱸᱰᱮ ᱜᱮ ᱟᱡ ᱮ ᱤᱭᱟᱹᱭᱮᱫᱟ᱾ ᱟᱞᱮ ᱦᱚᱸᱞᱮ ᱵᱩᱡᱽᱱᱤᱜ ᱠᱟᱱᱟ, ᱢᱮᱱ ᱢᱮᱥᱮ᱾ ᱟᱞᱮ ᱦᱚᱸᱞᱮ ᱵᱩᱡᱽᱱᱤᱜ ᱠᱟᱱᱟ, ᱱᱚᱜᱼᱚ ᱱᱚᱝᱠᱟ ᱞᱮ ᱩᱛᱩ ᱵᱟᱲᱟ ᱠᱟᱜᱼᱟ, ᱱᱚᱝᱠᱟ ᱞᱮ ᱡᱚᱢ ᱵᱟᱲᱟᱭᱟ ᱵᱟᱨᱦᱮ ᱠᱚᱨᱮ᱾ ᱫᱟᱹᱭ, ᱟᱨ ᱪᱮᱫ ᱞᱮᱠᱟ? ᱛᱮᱦᱮᱧ ᱫᱚ ᱟᱹᱰᱤ ᱵᱟᱦᱨᱮ ᱨᱮ ᱫᱟᱠᱟ ᱢᱟᱯᱮ ᱡᱚᱢᱟ ᱚᱱᱟ ᱵᱟᱹᱴᱟᱹᱰᱤ ᱨᱮ? ᱡᱟ ᱢᱟ ᱵᱟᱨᱦᱮ ᱨᱮ ᱫᱟᱠᱟ ᱵᱟᱯᱮ ᱡᱚᱢᱟ, ᱛᱮᱦᱮᱧ ᱫᱚ ᱪᱮᱫ ᱞᱮᱠᱟ ᱨᱮ ᱵᱟᱨᱦᱮ ᱨᱮ ᱫᱟᱠᱟ ᱯᱮ ᱡᱚᱢᱮᱜᱼᱟ? ᱪᱮᱫ ᱞᱟᱹᱜᱤᱫ ᱛᱮ ᱯᱮ ᱡᱚᱢᱮᱜᱼᱟ? ᱵᱷᱩᱡᱽᱱᱤᱜ ᱠᱟᱱᱟ ᱯᱮ? ᱱᱚᱣᱟ ᱛᱮᱦᱮᱧ ᱵᱷᱩᱡᱽᱱᱤ ᱫᱟᱠᱟ ᱠᱚ ᱡᱚᱢᱮᱜᱼᱟ᱾ ᱵᱷᱩᱡᱽᱱᱤ ᱫᱟᱠᱟ ᱠᱚ ᱡᱚᱢᱮᱜᱼᱟ, ᱮᱱᱟᱝ ᱠᱚ ᱦᱚᱸᱰᱚᱨ ᱜᱤᱰᱤ ᱠᱟᱫᱼᱟ, ᱱᱤᱛᱚᱜ ᱵᱷᱩᱡᱽᱱᱤ ᱫᱟᱠᱟ ᱠᱚ ᱡᱚᱡᱚᱢ ᱠᱟᱱᱟ᱾ ᱧᱮᱞ ᱯᱮ᱾ ᱦᱚᱯᱚᱱ ᱟᱭᱳ, ᱥᱮᱫᱟᱭ ᱢᱟ ᱱᱚᱝᱠᱟ ᱵᱟᱦᱨᱮ ᱨᱮ ᱫᱟᱠᱟ ᱵᱟᱯᱮ ᱡᱚᱢ ᱛᱟᱦᱮᱱ? ᱡᱚᱢ ᱜᱮᱭᱟᱞᱮ, ᱱᱚᱣᱟ ᱫᱚ ᱵᱚᱨᱥᱚ ᱨᱮ ᱢᱤᱫ ᱫᱷᱟᱣ ᱦᱩᱭᱩᱜ ᱠᱟᱱ ᱫᱚ᱾ ᱱᱚᱣᱟ ᱪᱮᱫ ᱞᱟᱹᱜᱤᱫ? ᱦᱮᱸ? ᱪᱮᱫ ᱞᱟᱹᱜᱤᱫ ᱱᱟᱜ ᱯᱮ ᱡᱚᱢᱮᱜᱼᱟ ᱵᱟᱦᱨᱮ ᱨᱮ? ᱵᱟᱦᱨᱮ ᱨᱮ ᱵᱩᱡᱽᱱᱤᱜ ᱠᱟᱱᱟ᱾ ᱪᱮᱫ ᱵᱟᱠᱷᱨᱟ? ᱤᱱᱟᱹᱜ ᱠᱷᱟᱱ᱾ ᱚ ᱢᱟ, ᱰᱷᱮᱨ ᱫᱷᱟᱨᱟ ᱮᱢᱟᱭ ᱢᱮ, ᱛᱮᱦᱮᱧ ᱫᱚ ᱵᱷᱩᱡᱽᱱᱤ ᱠᱟᱱᱟ ᱥᱮ᱾ ᱡᱚᱢ ᱧᱚᱜᱟ ᱠᱚ ᱰᱷᱮᱨ ᱰᱷᱮᱨ ᱜᱮ᱾ ᱚᱱᱟ ᱠᱚ ᱥᱟᱨᱮᱡ ᱫᱟᱠᱟ ᱚᱲᱟᱜ ᱫᱚ ᱵᱟᱠᱚ ᱤᱫᱤ ᱨᱩᱣᱟᱹᱲᱟ᱾ ᱦᱚᱸ, ᱪᱟᱵᱟ ᱜᱮ᱾ ᱵᱚᱭᱦᱟ, ᱦᱮᱸ᱾ ᱟᱨ ᱱᱚᱣᱟ ᱪᱮᱫ ᱞᱟᱹᱜᱤᱫ ᱱᱟᱜ ᱯᱮ ᱵᱟᱦᱨᱮ ᱨᱮᱯᱮ ᱫᱟᱠᱟ ᱩᱛᱩ ᱯᱮ ᱪᱚᱸᱫᱟ ᱠᱮᱜᱼᱟ? ᱟᱨ ᱵᱟᱦᱨᱮ ᱨᱮ ᱫᱟᱠᱟ ᱩᱛᱩ ᱯᱮ ᱡᱚᱢᱮᱜᱼᱟ? ᱛᱮᱦᱮᱧ ᱫᱚ ᱟᱞᱮ ᱵᱷᱩᱡᱽᱱᱤᱜ ᱠᱟᱱᱟᱞᱮ᱾ ᱦᱚᱸ᱾ ᱟᱫᱚ ᱮᱱᱟᱝ ᱢᱟ ᱡᱟᱦᱟᱸ ᱞᱮ ᱦᱚᱰᱚᱨ ᱜᱤᱰᱤ ᱵᱟᱲᱟ ᱠᱮᱜᱼᱟ᱾ ᱦᱚᱸ᱾ ᱨᱟᱱ ᱠᱚ ᱩᱛᱤ ᱥᱩᱛᱤ ᱜᱤᱫᱽᱨᱟᱹ ᱯᱤᱫᱽᱨᱟᱹ ᱠᱷᱚᱱᱟᱜ ᱦᱟᱲᱟᱢ ᱦᱚᱲ ᱵᱩᱰᱷᱤ ᱮᱨᱟ ᱡᱚᱛᱚ ᱞᱮ ᱛᱚᱞ ᱟᱠᱟᱫᱟ, ᱰᱚᱴ ᱠᱚ ᱞᱮᱠᱟ᱾ ᱦᱮᱸ᱾ ᱫᱟᱠᱟ ᱟᱠᱟ ᱚᱱᱟ ᱞᱮ ᱱᱟᱦᱟᱜ ᱞᱮ ᱨᱟᱱ᱾ ᱦᱮᱸ᱾ ᱟᱫᱚ ᱱᱤᱛᱚᱜ ᱫᱚ ᱱᱚᱜᱼᱚᱭ ᱦᱚᱰᱚᱨ ᱜᱤᱰᱤ ᱨᱮ ᱚᱱᱟ ᱢᱟ ᱪᱟᱵᱟ ᱟᱠᱟᱱᱟ᱾ ᱱᱤᱛᱚᱜ ᱱᱚᱜᱼᱚᱭ ᱵᱷᱩᱡᱽᱱᱤ ᱵᱩᱰᱷᱤ ᱞᱮ ᱵᱤᱫᱟᱹᱭ ᱠᱟᱱᱟ ᱱᱟᱦᱟᱜ, ᱚᱱᱟ ᱢᱟ ᱵᱤᱫᱟᱹᱭ ᱟᱠᱟᱫᱮᱭᱟ ᱞᱮ, ᱱᱤᱛᱚᱜ ᱟᱞᱮ ᱚᱱᱟ ᱨᱟᱹᱥᱠᱟᱹ ᱛᱮᱞᱮ ᱡᱚᱢ᱾ ᱟᱫᱚ ᱚᱱᱟ ᱵᱷᱩᱡᱽᱱᱤ ᱵᱩᱰᱷᱤ ᱢᱟ ᱯᱮ ᱵᱤᱫᱟᱹᱭ ᱠᱮᱫᱮᱭᱟ, ᱪᱮᱫ ᱞᱮᱠᱟ ᱯᱮ ᱵᱤᱫᱟᱹᱭ ᱠᱮᱫᱮᱭᱟ ᱚᱱᱟ ᱠᱟᱹᱡ ᱞᱟᱹᱭ ᱧᱚᱜ ᱵᱤᱱ᱾ ᱦᱳᱭ, ᱯᱮ ᱠᱚᱬ ᱯᱟᱛᱲᱟ ᱞᱮ ᱯᱟᱹᱴᱤ ᱠᱮᱜᱼᱟ ᱟᱨ ᱚᱸᱰᱮ ᱡᱟᱦᱟᱸ ᱱᱟᱦᱟᱜ ᱫᱟᱠᱟ ᱠᱚ ᱟᱨ ᱦᱩᱲᱩ ᱠᱚ, ᱩᱛᱩ ᱠᱚ, ᱫᱟᱹᱛᱟᱹᱱᱤ ᱠᱚ ᱮᱢᱟᱫᱮᱭᱟ ᱵᱷᱩᱡᱽᱱᱤ ᱵᱩᱰᱷᱤ᱾ ᱚᱱᱟ ᱢᱟ ᱱᱟᱦᱟᱜ ᱠᱩᱲᱤ ᱜᱮ ᱱᱟᱦᱟᱜ ᱠᱚ ᱵᱤᱫᱟᱹᱭ᱾ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱨᱟᱹᱥᱠᱟᱹ ᱜᱮ ᱱᱚᱣᱟ ᱟᱹᱰᱤ ᱞᱮ ᱵᱩᱡᱷᱟᱹᱣᱮᱫᱼᱟ᱾ ᱱᱩᱠᱩ ᱜᱤᱫᱽᱨᱟᱹ ᱠᱚ ᱧᱮᱞ ᱠᱚ᱾ ᱱᱚᱛᱮ, ᱱᱚᱛᱮ᱾ ᱦᱚᱸ, ᱚᱱᱛᱮ ᱦᱚᱸᱞᱤᱧ ᱞᱟᱴᱮᱜᱼᱟ᱾ ᱦᱮᱸ, ᱵᱷᱟᱭ ᱠᱚ ᱟᱨ ᱱᱩᱭ ᱛᱟᱨᱟ ᱤᱧ ᱵᱟᱹᱦᱩ, ᱱᱩᱭ᱾ ᱱᱩᱭ ᱤᱧ ᱵᱟᱹᱦᱩ ᱧᱮᱞᱮ ᱵᱤᱱ ᱪᱮᱫ ᱞᱮᱠᱟᱭ ᱢᱚᱠᱟᱲᱟ᱾ ᱜᱤᱫᱽᱨᱟᱹ ᱛᱟᱹᱞᱤᱧ ᱠᱟᱹᱴᱤᱡ ᱜᱮᱭᱟ, ᱚᱱᱟ ᱠᱷᱟᱹᱛᱤᱨ ᱡᱚᱢᱮᱜᱼᱟᱭ᱾ ᱮᱞᱤ, ᱵᱷᱩᱡᱽᱱᱤ ᱢᱟᱵᱚᱱ ᱵᱷᱩᱡᱽᱱᱤᱭᱮᱱᱟ᱾ ᱟᱨ ᱛᱤᱱᱟᱹᱜ ᱨᱟᱹᱥᱠᱟᱹ ᱵᱤᱱ ᱵᱩᱡᱷᱟᱹᱣᱮᱜᱼᱟ, ᱚᱱᱟ ᱠᱟᱹᱡ ᱞᱟᱹᱭ ᱧᱚᱜ ᱵᱤᱱ᱾ ᱟᱹᱰᱤ ᱨᱟᱹᱥᱠᱟᱹ ᱞᱤᱧ ᱵᱩᱡᱷᱟᱹᱣᱮᱜᱼᱟ, ᱢᱟᱱᱮ ᱟᱹᱭᱩᱵ ᱞᱮ ᱡᱚᱢᱮᱜᱼᱟ, ᱢᱟᱱᱮ ᱟᱹᱰᱤ ᱠᱷᱩᱵ ᱨᱟᱹᱥᱠᱟᱹ ᱵᱩᱡᱷᱟᱹᱜ ᱠᱟᱱᱟ᱾ ᱟᱨ ᱞᱮ ᱡᱚᱢᱮᱜᱼᱟ᱾ ᱟᱨ ᱵᱷᱩᱡᱽᱱᱤ ᱵᱩᱰᱷᱤ ᱪᱮᱫ ᱞᱮᱠᱟ ᱨᱮᱵᱤᱱ ᱵᱤᱫᱟᱹᱭ ᱠᱮᱫᱟ, ᱚᱱᱟ ᱠᱟᱹᱡ ᱞᱟᱹᱭ ᱧᱚᱜ ᱵᱤᱱ᱾ ᱵᱤᱫᱟᱹᱭ ᱠᱮᱫᱮᱭᱟᱞᱮ, ᱯᱮ ᱠᱚᱬ ᱞᱮ ᱯᱟᱹᱴᱤ ᱠᱮᱜᱼᱟ, ᱟᱨ ᱮᱢᱟᱜ ᱫᱮᱭᱟᱞᱮ, ᱢᱟᱱᱮ ᱫᱟᱠᱟ ᱠᱚ, ᱩᱛᱩ ᱠᱚ, ᱵᱩᱞᱩᱝ ᱠᱚ, ᱫᱟᱹᱛᱟᱹᱱᱤ ᱠᱚ, ᱫᱟᱜ ᱠᱚ, ᱦᱮᱸ᱾ ᱮᱢᱟᱜ ᱫᱮᱭᱟ᱾ ᱟᱨ ᱱᱚᱜᱼᱚᱭ ᱟᱹᱞᱤᱧ ᱦᱚᱸ ᱡᱚᱢ ᱞᱤᱧ ᱪᱷᱩᱴᱟᱹᱣ ᱟᱠᱟᱱᱟ᱾ ᱢᱟᱨᱟᱝᱵᱟ, ᱟᱨ ᱱᱚᱣᱟ ᱵᱷᱩᱡᱽᱱᱤ ᱢᱟᱵᱚᱱ ᱵᱷᱩᱡᱽᱱᱤᱜ ᱠᱟᱱᱟ, ᱦᱮᱸ᱾ ᱱᱚᱣᱟ ᱫᱚ ᱪᱮᱫ ᱞᱮᱠᱟ ᱵᱚᱱ ᱵᱷᱩᱡᱽᱱᱤᱜᱼᱟ, ᱚᱱᱟ ᱠᱟᱹᱡ ᱨᱟᱡᱽᱱᱤᱛᱤ ᱠᱟᱹᱡ ᱞᱟᱹᱭ ᱧᱚᱜ ᱵᱤᱱ᱾ ᱨᱟᱡᱽᱱᱤᱛᱤ ᱫᱚ ᱟᱫᱚ ᱤᱧ ᱫᱚ ᱱᱚᱜᱼᱚᱭ ᱦᱟᱹᱠᱩ ᱠᱚᱜᱮᱧ ᱥᱟᱵ ᱟᱠᱟᱫ᱾ ᱦᱮᱸ᱾ ᱦᱟᱹᱠᱩ ᱠᱚᱜᱮᱧ ᱥᱟᱵ ᱟᱠᱟᱫ᱾ ᱟᱨ ᱢᱟᱹᱡᱷᱤ ᱦᱟᱲᱟᱢᱤᱧ ᱢᱮᱛᱟ ᱫᱮᱭᱟ, ᱟᱡ ᱫᱚ ᱢᱟᱹᱡᱷᱤ ᱠᱟᱱᱟᱭ, ᱤᱧ ᱫᱚ ᱯᱟᱨᱟᱱᱤᱠ ᱠᱟᱹᱱᱟᱹᱧ᱾ ᱦᱮᱸ᱾ ᱦᱮᱸ᱾ ᱢᱮᱛᱟᱭ ᱠᱟᱹᱱᱟᱹᱧ, ᱞᱟᱜᱮ ᱦᱚᱨ ᱟᱲᱟᱜᱽ ᱢᱮ, ᱟᱞᱮ ᱟᱞᱚᱢ ᱧᱤᱫᱟᱹ ᱦᱚᱪᱚ ᱞᱮᱭᱟ᱾ ᱧᱤᱫᱟᱹ ᱟᱞᱚᱢ ᱧᱤᱫᱟᱹ ᱦᱚᱪᱚ ᱞᱮᱭᱟ, ᱧᱤᱫᱟᱹ ᱠᱷᱟᱱ ᱫᱚ ᱱᱟᱦᱟᱜ ᱞᱮ ᱟᱹᱲᱤᱥᱚᱜᱼᱟ᱾ ᱛᱚᱛᱷᱟᱯᱤ ᱧᱤᱫᱟᱹ ᱦᱚᱪᱚ ᱠᱮᱫ ᱞᱮᱜᱮᱭᱟᱭ᱾ ᱵᱩᱡᱷᱟᱹᱣ ᱠᱮᱜᱼᱟᱢ ᱪᱮ? ᱦᱮᱸ, ᱦᱮᱸ᱾ ᱟᱞᱮ ᱧᱤᱫᱟᱹ ᱦᱚᱪᱚ ᱠᱮᱫ ᱞᱮᱜᱮᱭᱟᱭ, ᱡᱟᱦᱚᱸ ᱧᱤᱫᱟᱹ ᱦᱚᱪᱚ ᱠᱮᱫ ᱞᱮ ᱨᱮᱦᱚᱸ, ᱟᱞᱮ ᱥᱚᱢᱚᱡᱽ ᱚᱠᱛᱮ ᱴᱚᱞᱟ ᱨᱮᱱ ᱦᱚᱲ, ᱢᱚᱬᱮ ᱦᱚᱲ ᱠᱚ, ᱛᱩᱨᱩᱭ ᱦᱚᱲ ᱠᱚ᱾ ᱢᱚᱬᱮ ᱦᱚᱲ ᱠᱚ, ᱛᱩᱨᱩᱭ ᱦᱚᱲ ᱠᱚ, ᱡᱟᱦᱟᱸ ᱜᱮ ᱢᱤᱫ ᱴᱷᱮᱱ ᱞᱮ ᱡᱚᱢ ᱧᱩᱭᱟ᱾